ᱪᱮᱫ ᱮᱢ ᱞᱟᱹᱭᱟ ᱢᱟᱥᱮ? ᱱᱤᱛᱚᱜ ᱦᱚᱸ ᱯᱚᱴᱮᱭᱟ ᱫᱟ ᱵᱟᱭ ᱯᱷᱳᱱ ᱞᱮᱫ ᱫᱚᱭᱟ᱾ ᱛᱮᱦᱮᱧ ᱯᱟᱨᱟ ᱟᱞᱮ ᱫᱤᱥᱚᱢ ᱛᱮ ᱦᱤᱡᱩᱜ ᱟᱭ ᱯᱚᱴᱮᱭᱟ ᱫᱟ᱾ ᱚᱱᱟ ᱦᱤᱞᱳᱜ ᱮ ᱯᱷᱳᱱ ᱟᱹᱫᱤᱧ ᱛᱟᱦᱮᱸᱫ᱾ ᱢᱮᱱᱠᱷᱟᱱ ᱱᱮ ᱦᱟᱹᱵᱤᱡ ᱛᱮᱦᱚᱸ ᱟᱫᱚ ᱵᱟᱭ ᱯᱷᱳᱱᱟᱹᱧ ᱠᱟᱱ ᱫᱚᱭᱟ᱾ ᱛᱮᱦᱮᱧ ᱦᱤᱡᱩᱜ ᱠᱟᱱᱟᱭ ᱥᱮ ᱵᱟᱝ? ᱪᱮᱫ ᱮᱢ ᱞᱟᱹᱭᱟ ᱢᱟᱥᱮ? ᱤᱧ ᱫᱚ ᱦᱚᱨᱚᱵᱚᱨᱚ ᱜᱤᱧ ᱵᱩᱡᱷᱟᱹᱣᱮᱫ ᱜᱮ ᱛᱤᱨᱮ ᱦᱤᱡᱩᱜᱼᱟᱭ᱾ ᱦᱟᱯᱮ ᱵᱟᱠᱷᱟᱱᱤᱧ ᱯᱷᱳᱱᱟᱭ ᱜᱮ᱾ ᱦᱮᱸ, ᱦᱮᱞᱳ, ᱯᱚᱴᱮᱭᱟ ᱫᱟ᱾ ᱛᱤᱨᱮᱢ ᱦᱤᱡᱩᱜ ᱠᱟᱱᱟ? ᱟᱢ ᱯᱟᱨᱟᱢ ᱞᱟᱹᱭ ᱠᱮᱫ ᱫᱚ ᱟᱞᱮ ᱫᱤᱥᱚᱢ ᱞᱚᱜᱚᱱᱮᱢ ᱦᱤᱡᱩᱜᱼᱟ᱾ ᱟᱨ ᱤᱧ ᱢᱟ ᱚᱱᱟ ᱠᱷᱟᱹᱛᱤᱨ ᱛᱟᱺᱜᱤ ᱛᱟᱲᱟᱜ ᱨᱮ ᱦᱤᱱᱟᱹᱧᱟ᱾ ᱦᱳᱭ᱾ ᱟᱪᱪᱷᱟ, ᱟᱪᱪᱷᱟ, ᱴᱷᱤᱠ ᱜᱮᱭᱟ ᱢᱟ᱾ ᱦᱮᱸ, ᱦᱮᱸ, ᱦᱮᱸ᱾ ᱞᱚᱜᱚᱱ ᱦᱤᱡᱩᱜ ᱯᱮ᱾ ᱮᱛᱮ ᱠᱷᱟᱱ ᱤᱧ ᱦᱚᱸ ᱵᱟᱡᱟᱨ ᱫᱷᱟᱹᱨᱤᱡ ᱤᱧ, ᱦᱮᱸ, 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 ᱪᱟᱞᱟᱜᱼᱟ, ᱦᱳᱭ᱾ ᱟᱯᱮ ᱟᱹᱜᱩ᱾ ᱪᱮᱫᱟᱜ ᱥᱮ ᱟᱯᱮ ᱢᱟ ᱟᱞᱮ ᱫᱤᱥᱚᱢ ᱢᱟ ᱵᱟᱝ ᱯᱮ ᱧᱮᱞ ᱟᱠᱟᱫᱟ᱾ ᱴᱷᱤᱠ ᱜᱮᱭᱟ᱾ ᱟᱪᱪᱷᱟ, ᱴᱷᱤᱠ ᱜᱮᱭᱟ᱾ ᱤᱧ ᱪᱟᱞᱟᱜ ᱟᱹᱧ ᱵᱟᱡᱟᱨ ᱫᱷᱟᱹᱨᱤᱡ᱾ ᱦᱮᱸ, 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 ᱦᱟᱯᱮ᱾ ᱟᱫᱚᱧ ᱪᱟᱞᱟᱣ ᱧᱚᱜ ᱞᱮᱱ ᱜᱮ ᱵᱟᱡᱟᱨ ᱥᱮᱫ᱾ ᱪᱮᱫᱟᱜ ᱥᱮ ᱡᱟᱦᱟᱸ ᱞᱮᱠᱟ ᱯᱚᱴᱮ ᱫᱟᱭ ᱞᱟᱹᱭ ᱟᱹᱫᱤᱧᱟᱭ, ᱯᱟᱨᱟ ᱟᱨ ᱢᱤᱫ ᱜᱷᱟᱹᱲᱤ ᱠᱷᱟᱱ ᱜᱮᱠᱚ ᱦᱮᱡ ᱜᱚᱫᱚᱜᱼᱟ ᱟᱞᱮᱭᱟᱜ ᱵᱟᱡᱟᱨ ᱛᱮ᱾ ᱟᱨ ᱟᱹᱰᱤ ᱩᱥᱟᱹᱨᱟ ᱜᱤᱧ ᱟᱹᱜᱩ ᱠᱚᱣᱟ ᱟᱞᱮᱭᱟᱜ ᱚᱲᱟᱜ ᱛᱮ᱾ ᱟᱨ ᱵᱟᱠᱷᱟᱱ ᱱᱟᱣᱟ ᱦᱚᱲ ᱟᱞᱮᱭᱟᱜ ᱵᱟᱡᱟᱨ ᱨᱮᱠᱚ ᱦᱚᱨᱚᱵᱚᱨᱚ ᱜᱚᱫᱚᱜ ᱫᱚᱭᱟ᱾ ᱯᱚᱴᱮ ᱫᱟ, ᱛᱤ ᱨᱮᱫᱚ ᱜᱟᱹᱲᱤ ᱠᱷᱚᱱᱟᱜ ᱫᱚᱵᱤᱱ ᱟᱬᱜᱚ ᱜᱚᱫ ᱟᱠᱟᱱᱟᱭᱟ? ᱦᱮᱸ, ᱤᱧ ᱜᱤᱧ ᱛᱟᱭᱱᱚᱢ ᱟᱠᱟᱱᱟ᱾ ᱯᱟᱞᱮᱱ ᱫᱩᱲᱩᱵ ᱟᱹᱲᱤᱥ ᱦᱚᱪᱚ ᱠᱮᱫ ᱵᱤᱱᱟ ᱯᱟᱞᱮᱱ? ᱨᱟᱹᱜᱤᱭᱮᱫ ᱠᱟᱱᱟ ᱵᱤᱱ ᱪᱮᱛᱟᱭᱟ ᱯᱚᱴᱮ ᱫᱟ? ᱵᱟᱝ, ᱵᱟᱝ, ᱠᱚᱝᱠᱟ ᱵᱚᱠᱚᱧ᱾ ᱭᱟ, ᱚᱱᱠᱟ ᱫᱚ ᱪᱮᱫ ᱦᱚᱸ ᱵᱟᱝ ᱠᱟᱱᱟ᱾ ᱟᱵᱚ ᱢᱟ ᱦᱟᱱᱮ ᱯᱟᱹᱦᱤᱞ ᱦᱳᱥᱴᱮᱞ ᱵᱤᱫᱟᱹᱞ ᱨᱮᱱ ᱜᱟᱛᱮ ᱠᱟᱱᱟ ᱵᱚᱱ, ᱟᱨ ᱟᱵᱚ ᱟᱵᱚ ᱛᱟᱞᱟᱨᱮ ᱱᱚᱝᱠᱟ ᱨᱟᱹᱜᱤ ᱟᱹᱲᱤᱥ ᱨᱮᱫᱚ ᱮᱠᱫᱚᱢ ᱵᱟᱝ ᱜᱟᱱᱚᱜ ᱜᱮᱭᱟ᱾ ᱵᱩᱡᱷᱟᱹᱣ ᱠᱮᱫᱟᱢ? ᱟᱹᱞᱤᱧ ᱫᱚ ᱵᱟᱹᱞᱤᱧ ᱟᱹᱲᱤᱥᱟᱢ ᱠᱟᱱ ᱜᱮᱭᱟ᱾ ᱟᱨ ᱛᱟᱪᱷᱟᱲᱟ ᱟᱢ ᱢᱟᱭᱟ ᱥᱟᱭᱠᱮᱞ ᱛᱮᱢ ᱦᱤᱡᱩᱜ ᱠᱟᱱᱟ ᱤᱱᱟᱹᱜ ᱥᱟᱺᱜᱤᱧ ᱠᱷᱚᱱ, ᱟᱨ ᱟᱹᱞᱤᱧ ᱢᱟ ᱵᱚᱥ ᱛᱮ ᱢᱤᱫ ᱱᱚᱰᱮ ᱠᱚᱨᱮ ᱠᱚ ᱟᱹᱜᱩ ᱦᱚᱴᱚ ᱠᱟᱜ ᱞᱤᱧ ᱫᱚᱭᱟ᱾ ᱪᱮᱫ ᱤᱧ ᱞᱟᱹᱭᱟᱢᱟ ᱢᱟᱥᱮ? ᱠᱚᱝᱠᱟ ᱵᱚᱠᱚᱧ, ᱭᱟ ᱱᱩᱭ ᱫᱚ ᱟᱨᱦᱚᱸ ᱞᱟᱹᱭ ᱞᱟᱝ ᱦᱤᱲᱤᱧ ᱠᱮᱫ ᱢᱮᱭᱟ᱾ ᱭᱟ ᱱᱩᱭ ᱫᱚ ᱱᱟᱜ ᱛᱮᱧᱟᱝ ᱮ ᱦᱩᱭᱩᱜᱼᱟ, ᱵᱩᱡᱷᱟᱹᱣ? ᱚ, ᱛᱟᱦᱞᱮ ᱩᱱᱤ ᱫᱚ ᱛᱮᱧᱟᱝ ᱠᱟᱱᱟᱭ᱾ ᱦᱟᱯᱮ᱾ ᱛᱮᱧᱟᱝ ᱥᱮᱫ ᱪᱟᱞᱟᱣ ᱠᱟᱛᱮ ᱫᱩᱲᱩᱵ ᱠᱟᱛᱮ ᱜᱚᱞᱯᱷᱚᱣᱟᱭ ᱜᱮ᱾ ᱛᱮᱧᱟᱝ, ᱟᱫᱚ ᱱᱟᱯᱟᱭ ᱜᱮᱭᱟᱢ ᱛᱚ? ᱦᱳᱭ ᱭᱟ, ᱱᱟᱯᱟᱭ ᱫᱚᱞᱮ ᱱᱟᱯᱟᱭ ᱜᱮᱭᱟ᱾ ᱟᱫᱚ ᱟᱯᱮ ᱠᱚᱜᱮ ᱪᱮᱫ ᱞᱮᱠᱟ ᱢᱮᱱᱟᱜ ᱯᱮᱭᱟ? ᱛᱮᱧᱟᱝ, ᱟᱞᱮ ᱠᱚ ᱭᱟ ᱟᱯᱮ ᱠᱚᱣᱟᱜ ᱫᱟᱭᱟ ᱫᱩᱞᱟᱹᱲ ᱛᱮ ᱱᱟᱯᱟᱭ ᱜᱮ ᱢᱮᱱᱟᱜ ᱞᱮᱭᱟ᱾ ᱟᱪᱪᱷᱟ ᱠᱚᱝᱠᱟ, ᱟᱫᱚ ᱠᱟᱛᱷᱟ ᱫᱚ ᱡᱟᱹᱥᱛᱤ ᱵᱟᱝ ᱠᱟᱛᱮ ᱤᱧ ᱢᱤᱫᱴᱟᱝ ᱠᱟᱛᱷᱟ ᱜᱮᱞᱟᱝ ᱞᱟᱹᱭᱟᱢᱟ᱾ ᱟᱢ ᱦᱚᱸ ᱟᱹᱰᱤ ᱟᱥᱟ ᱵᱷᱚᱨᱥᱟ ᱠᱟᱛᱮ ᱞᱟᱝ ᱦᱮᱡ ᱦᱚᱪᱚ ᱟᱠᱟᱫ ᱢᱮᱭᱟ ᱱᱚᱣᱟ ᱵᱟᱡᱟᱨ ᱫᱷᱟᱹᱨᱤᱡ, ᱟᱨ ᱟᱢᱮᱢ ᱞᱟᱹᱭᱮᱫ ᱛᱟᱦᱮᱸᱫ ᱟᱯᱮ ᱴᱷᱮᱱ ᱞᱤᱧ ᱪᱟᱞᱟᱜᱼᱟ, ᱢᱮᱱᱠᱷᱟᱱ ᱪᱮᱫ ᱤᱧ ᱞᱟᱹᱭᱟᱢᱟ ᱭᱟ ᱠᱚᱝᱠᱟ ᱵᱚᱠᱚᱧ, ᱭᱟ ᱛᱮᱦᱮᱧ ᱫᱚ ᱟᱯᱮ ᱴᱷᱮᱱ ᱫᱚ ᱵᱟᱹᱞᱤᱧ ᱪᱟᱞᱟᱣ ᱫᱟᱲᱮᱭᱟᱜ ᱠᱟᱱᱟ᱾ ᱛᱮᱦᱮᱧ ᱫᱚ ᱛᱮᱧᱟᱝ ᱛᱟᱹᱞᱤᱧ ᱯᱮᱲᱟ ᱴᱷᱮᱱ ᱞᱤᱧ ᱪᱟᱞᱟᱜᱼᱟ, ᱦᱮᱸ ᱥᱮ? ᱚᱱᱛᱮ ᱛᱮᱧᱟᱝ ᱛᱟᱠᱚ ᱨᱮᱱ ᱯᱮᱲᱟ ᱢᱮᱱᱟᱜ ᱠᱚᱣᱟ, ᱚᱸᱰᱮ ᱞᱤᱧ ᱪᱟᱞᱟᱜᱼᱟ ᱟᱨ ᱚᱸᱰᱮ ᱠᱷᱚᱱᱟᱜ ᱨᱩᱣᱟᱹᱲ ᱚᱠᱛᱚ ᱫᱚ ᱟᱯᱮ ᱴᱷᱮᱱ ᱞᱤᱧ ᱵᱚᱞᱚᱱᱟ᱾ ᱛᱚ ᱠᱷᱟᱨᱟᱯ ᱫᱚ ᱟᱞᱚᱢ ᱢᱚᱱᱮᱭᱟ ᱡᱟᱦᱟᱱᱟᱜ᱾ ᱯᱚᱴᱮ ᱫᱟ, ᱭᱟ, ᱱᱚᱝᱠᱟ ᱢᱟ ᱠᱟᱛᱷᱟ ᱫᱚ ᱵᱟᱝ ᱛᱟᱦᱮᱸ ᱠᱟᱱᱟ᱾ ᱟᱨ ᱟᱞᱟᱝ ᱢᱟ ᱱᱚᱝᱠᱟ ᱫᱚ ᱵᱟᱞᱟᱝ ᱨᱚᱯᱚᱲ ᱟᱠᱟᱱᱟ᱾ ᱢᱮᱱᱠᱷᱟᱱ ᱱᱤᱛᱚᱜ ᱫᱚ ᱩᱞᱴᱟᱹᱢ ᱞᱟᱹᱭᱟᱹᱧ ᱠᱟᱱ ᱫᱮᱭᱟ᱾ ᱱᱚᱝᱠᱟ ᱞᱮᱠᱷᱟᱱ ᱫᱚ ᱪᱤᱠᱟᱹ ᱜᱟᱱᱚᱜ ᱛᱮᱭᱟ, ᱯᱚᱴᱮ ᱫᱟ? ᱭᱟ ᱠᱚᱝᱠᱟ, ᱭᱟ ᱪᱮᱫ ᱞᱤᱧ ᱞᱟᱹᱭᱟᱢᱟ ᱢᱟᱥᱮ? ᱭᱟ ᱛᱮᱦᱮᱧ ᱫᱚ ᱟᱹᱞᱤᱧ ᱫᱚ ᱢᱤᱫᱴᱟᱝ ᱚᱱᱱᱚ ᱩᱫᱽᱫᱮᱥᱥᱚ ᱠᱟᱛᱮ ᱞᱤᱧ ᱩᱰᱩᱝ ᱟᱠᱟᱱᱟ ᱯᱮᱲᱟ ᱦᱤᱨᱤ ᱫᱚᱭᱟ᱾ ᱟᱨ ᱚᱱᱟ ᱞᱟᱹᱜᱤᱫ ᱛᱮ ᱛᱮᱦᱮᱧ ᱫᱚ ᱟᱯᱮ ᱴᱷᱮᱱ ᱵᱟᱹᱞᱤᱧ ᱪᱟᱞᱟᱣ ᱫᱟᱲᱮᱭᱟᱜ ᱠᱟᱱᱟ᱾ ᱢᱟᱱᱮ ᱠᱟᱛᱷᱟ ᱫᱚ ᱦᱩᱭᱩᱜ ᱠᱟᱱᱟ, ᱯᱚᱴᱤᱭᱟ ᱵᱟᱠᱷᱨᱟ ᱵᱟᱹᱦᱩ ᱧᱮᱞ ᱞᱤᱧ ᱪᱟᱞᱟᱜ ᱠᱟᱱᱟ᱾ ᱟᱨ ᱚᱱᱟ ᱞᱟᱹᱜᱤᱫ ᱛᱮ ᱛᱮᱦᱮᱧ ᱫᱚ ᱟᱯᱮ ᱴᱷᱮᱱ ᱵᱟᱹᱞᱤᱧ ᱵᱚᱞᱚ ᱫᱟᱲᱮᱭᱟᱜᱼᱟ᱾ ᱟᱨ ᱚᱱᱛᱮ ᱠᱷᱚᱱᱟᱜ ᱨᱩᱣᱟᱹᱲ ᱦᱤᱞᱳᱜ ᱫᱚ ᱱᱤᱦᱟᱹᱛ ᱜᱮ ᱟᱯᱮ ᱴᱷᱮᱱ ᱵᱚᱞᱚ ᱠᱟᱛᱮ ᱞᱤᱧ ᱪᱟᱞᱟᱜᱼᱟ᱾ ᱦᱳᱭ ᱠᱚᱝᱠᱟ ᱵᱚᱠᱚᱧ, ᱛᱮᱧᱟᱝ ᱫᱚ ᱴᱷᱤᱠ ᱠᱟᱛᱷᱟ ᱜᱮ ᱞᱟᱹᱭ ᱠᱟᱫᱟᱭ, ᱟᱨ ᱚᱱᱟ ᱞᱮᱠᱟᱛᱮ ᱤᱧ ᱦᱚᱸ ᱚᱱᱟ ᱠᱟᱛᱷᱟ ᱜᱤᱧ ᱞᱟᱹᱭᱟᱢ ᱠᱟᱱᱟ᱾ ᱢᱟ ᱮᱱᱠᱷᱟᱱ ᱦᱤᱡᱩᱜ ᱦᱤᱞᱳᱜ ᱟᱯᱮ ᱞᱮᱠᱟᱛᱮ ᱵᱚᱞᱚ ᱠᱟᱛᱮ ᱞᱤᱧ ᱦᱤᱡᱩᱜᱼᱟ᱾ ᱛᱮᱦᱮᱧ ᱫᱚ ᱟᱹᱞᱤᱧ ᱫᱚ ᱵᱟᱹᱦᱩ ᱧᱮᱞ ᱞᱤᱧ ᱪᱟᱞᱟᱜ ᱠᱟᱱᱟ᱾ ᱪᱮᱫ ᱵᱤᱱ ᱞᱟᱹᱭ ᱠᱮᱫᱟ? ᱵᱟᱹᱦᱩ ᱧᱮᱞ ᱵᱤᱱ ᱪᱟᱞᱟᱜ ᱠᱟᱱᱟ? ᱦᱮᱸᱭᱟ, ᱵᱟᱹᱦᱩ ᱧᱮᱞ ᱫᱚ ᱟᱨᱦᱚᱸ ᱮᱴᱟᱜ ᱦᱚᱲ ᱴᱷᱮᱱ ᱫᱚ ᱪᱮᱫᱟᱜ ᱵᱤᱱ ᱪᱟᱞᱟᱜᱼᱟ? ᱭᱟ, ᱚᱲᱟᱜ ᱨᱮᱢᱟ ᱤᱧ ᱵᱟᱹᱦᱩ ᱛᱚ ᱢᱮᱱᱟᱭᱟ, ᱩᱱᱤ ᱤᱧ ᱵᱟᱹᱦᱩ ᱜᱮ ᱧᱮᱞᱮ ᱵᱤᱱ ᱥᱮ ᱪᱚᱞᱚ ᱥᱮ᱾ ᱭᱟ, ᱮ ᱠᱚᱝᱠᱟ, ᱭᱟ, ᱚᱱᱠᱟᱱ ᱠᱟᱛᱷᱟ ᱫᱚ ᱵᱟᱝ ᱠᱟᱱ ᱫᱚ᱾ ᱟᱨ ᱪᱤᱠᱟᱹᱛᱮ ᱢᱟᱥᱮ ᱟᱢ ᱵᱟᱹᱦᱩ ᱧᱮᱞ ᱫᱚᱞᱤᱧ ᱪᱟᱞᱟᱜᱼᱟ? ᱦᱮᱸ, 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 ᱭᱟ, ᱛᱮᱧᱟᱝ᱾ ᱟᱫᱚ ᱪᱮᱫ ᱪᱤᱠᱟᱹ ᱟᱠᱟᱱ ᱛᱮ? ᱤᱧ ᱵᱟᱹᱦᱩ ᱧᱮᱧᱮᱞ ᱫᱚ ᱵᱟᱵᱤᱱ ᱪᱟᱞᱟᱣ ᱫᱟᱲᱮᱭᱟᱜᱼᱟ᱾ ᱪᱮᱫᱟᱜ ᱦᱟᱱᱛᱮ ᱨᱮ ᱮᱴᱟᱜ ᱥᱮᱫ ᱨᱮ ᱮᱴᱟᱜ ᱦᱚᱲ ᱨᱮᱱ ᱵᱟᱹᱦᱩ ᱠᱚᱵᱤᱱ ᱧᱮᱞ ᱠᱚᱣᱟ? ᱟᱞᱮ ᱚᱲᱟᱜ ᱪᱟᱞᱟᱣ ᱠᱟᱛᱮ ᱤᱧ ᱵᱟᱹᱦᱩ ᱜᱮᱵᱤᱱ ᱧᱮᱞ ᱞᱮᱠᱷᱟᱱ ᱵᱟᱝ ᱜᱟᱱᱚᱜ ᱛᱮ? ᱭᱟ, ᱚᱱᱠᱟᱱ ᱵᱟᱹᱦᱩ ᱧᱮᱞ ᱫᱚ ᱵᱟᱝ ᱭᱟ, ᱤᱧ ᱪᱮᱫ ᱤᱧ ᱞᱟᱹᱭᱟᱢᱟ ᱭᱟ ᱠᱚᱝᱠᱟ ᱢᱟᱥᱮ? ᱭᱟ, ᱤᱧ ᱫᱚ ᱵᱚᱦᱚᱜ ᱜᱮᱢ ᱠᱷᱟᱨᱟᱯ ᱪᱟᱵᱟᱭᱮᱫ ᱛᱤᱧᱟ᱾ ᱭᱟ, ᱵᱟᱹᱦᱩ ᱧᱮᱞ, ᱵᱟᱹᱦᱩ, ᱢᱟᱱᱮ ᱯᱚᱴᱮᱭᱟ ᱞᱟᱹᱜᱤᱫ ᱵᱟᱹᱦᱩ, ᱢᱟᱱᱮ ᱯᱚᱴᱮᱭᱟ ᱵᱟᱠᱷᱨᱟ ᱵᱟᱹᱦᱩ, ᱢᱟᱱᱮ ᱠᱩᱲᱤ ᱜᱤᱫᱽᱨᱟᱹ ᱧᱮᱞ ᱞᱤᱧ ᱪᱟᱞᱟᱜ ᱠᱟᱱᱟ᱾ ᱦᱳᱭ ᱭᱟ ᱛᱮᱧᱟᱝ, ᱭᱟ, ᱤᱧ ᱦᱚᱸ ᱚᱱᱟᱜᱤᱧ ᱞᱟᱹᱭᱫᱟ᱾ ᱤᱧ ᱵᱟᱹᱦᱩ ᱜᱮ ᱧᱮᱞ ᱞᱮᱠᱷᱟᱱ ᱵᱟᱝ ᱜᱟᱱ ᱠᱚᱜ ᱛᱮ? ᱭᱟ, ᱮ ᱠᱚᱝᱠᱟ ᱵᱚᱭᱦᱟ, ᱭᱟ, ᱪᱮᱫ ᱞᱟᱝ ᱞᱟᱹᱭᱟᱢᱟ ᱢᱟᱥᱮ? ᱭᱟ, ᱵᱟᱹᱦᱩ ᱫᱚ ᱵᱟᱝ ᱵᱟᱹᱦᱩ, ᱢᱟᱱᱮ ᱰᱟᱺᱜᱩᱣᱟᱹ ᱠᱩᱲᱤ ᱜᱤᱫᱽᱨᱟᱹ ᱧᱮᱞ ᱞᱤᱧ ᱪᱟᱞᱟᱜ ᱠᱟᱱᱟ, ᱟᱨ ᱩᱱᱤ ᱰᱟᱺᱜᱩᱣᱟᱹ ᱠᱩᱲᱤ ᱜᱤᱫᱽᱨᱟᱹ ᱜᱮ ᱠᱩᱥᱤ ᱞᱮᱱᱠᱷᱟᱱ ᱞᱤᱧ, ᱤᱧ ᱵᱟᱠᱷᱨᱟ ᱩᱱᱤ ᱜᱮ ᱟᱞᱮ ᱚᱲᱟᱜ ᱛᱮ ᱵᱟᱹᱦᱩ ᱠᱟᱛᱮ ᱞᱮ ᱟᱹᱜᱩᱭᱮᱭᱟ᱾ ᱟᱨ ᱚᱱᱟ ᱛᱮᱞᱤᱧ ᱞᱟᱹᱭᱟᱢ ᱠᱟᱱᱟ, ᱵᱟᱹᱦᱩ ᱧᱮᱞ᱾ ᱦᱮᱸ, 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 ᱦᱮᱸ? ᱚᱱᱠᱟᱱ ᱠᱟᱛᱷᱟ? ᱟᱫᱚ ᱯᱚᱴᱮᱭᱟ ᱫᱟ, ᱟᱫᱚ ᱰᱟᱺᱜᱩᱣᱟᱹ ᱠᱩᱲᱤ ᱜᱮ ᱧᱮᱧᱮᱞ ᱵᱤᱱ ᱪᱟᱞᱟᱜᱼᱟ? ᱟᱫᱚ ᱪᱷᱟᱹᱰᱣᱤ ᱠᱩᱲᱤ ᱟᱨ ᱨᱟᱺᱰᱤ ᱠᱩᱲᱤ ᱫᱚ ᱧᱮᱧᱮᱞ ᱵᱟᱝ ᱵᱤᱱ ᱪᱟᱞᱟᱜ ᱛᱮ?